ᱥᱟᱱᱟᱢ ᱯᱷᱩᱴᱵᱚᱞ ᱯᱞᱮᱭᱟᱨ ᱵᱟᱠᱷᱨᱟ ᱟᱹᱰᱤ ᱨᱟᱹᱥᱠᱟᱹ ᱠᱷᱚᱵᱚᱨ, ᱵᱷᱟᱹᱜᱤ ᱠᱳᱢᱯᱟᱱᱤ ᱨᱮᱱᱟᱜ ᱯᱷᱩᱴᱵᱚᱞ ᱠᱚᱢ ᱫᱟᱢ ᱛᱮᱞᱤᱧ ᱟᱹᱠᱷᱨᱤᱧᱮᱜᱼᱟ᱾ ᱪᱮᱫᱟᱜ ᱥᱮ ᱱᱤᱛᱚᱜ ᱢᱟ ᱜᱚᱴᱟ ᱜᱮ ᱯᱷᱩᱴᱵᱚᱞ ᱮᱱᱮᱡ ᱪᱟᱹᱞᱩ ᱟᱠᱟᱱᱟ, ᱯᱷᱩᱴᱵᱚᱞ ᱫᱷᱩᱞᱟᱹᱴ ᱪᱟᱹᱞᱩ ᱟᱠᱟᱱᱟ᱾ ᱚᱱᱟᱛᱮ ᱪᱤᱠᱟᱹᱛᱮ ᱯᱷᱩᱴᱵᱚᱞ ᱯᱞᱮᱭᱟᱨ ᱴᱷᱮᱡ ᱟᱹᱞᱤᱧᱟᱜ ᱵᱚᱞ ᱥᱮᱴᱮᱨᱚᱜᱼᱟ, ᱚᱱᱟ ᱵᱟᱠᱷᱨᱟ ᱟᱹᱞᱤᱧᱟᱜ ᱟᱥᱟ ᱢᱮᱱᱟᱜ ᱠᱟᱜᱼᱟ᱾ ᱚᱱᱟ ᱠᱷᱟᱹᱛᱤᱨ ᱠᱚᱢ ᱫᱟᱢ ᱛᱮᱞᱤᱧ ᱟᱹᱠᱷᱨᱤᱧᱮᱜᱼᱟ, 500 ᱴᱟᱠᱟ ᱛᱮ᱾ ᱚᱠᱚᱭ ᱠᱚ ᱡᱩᱫᱤ ᱯᱷᱩᱴᱵᱚᱞ ᱤᱫᱤ ᱨᱮᱱᱟᱜ ᱢᱮᱱᱟᱜ ᱠᱷᱟᱱ ᱫᱚ ᱟᱹᱞᱤᱧᱟᱜ ᱫᱚᱠᱟᱱ ᱛᱮᱯᱮ ᱦᱮᱡ ᱫᱟᱲᱮᱭᱟᱜᱼᱟ᱾ ᱜᱚᱢᱠᱮ, ᱟᱹᱞᱤᱧ ᱞᱤᱧ ᱤᱫᱤᱭᱟ, ᱟᱹᱞᱤᱧ ᱵᱟᱠᱷᱨᱟ ᱯᱷᱩᱴᱵᱚᱞ ᱫᱚᱦᱚ ᱠᱟᱜ ᱵᱤᱱ, ᱟᱞᱚᱵᱤᱱ ᱟᱹᱠᱷᱨᱤᱧ ᱪᱟᱵᱟᱭᱟ᱾ ᱟᱪᱪᱷᱟ ᱵᱚᱭᱦᱟ, ᱢᱟᱥᱮ ᱚᱠᱟ ᱯᱷᱩᱴᱵᱚᱞ ᱵᱤᱱ ᱠᱩᱥᱤᱭᱟᱜ ᱠᱟᱱᱟ ᱞᱟᱹᱭ ᱵᱤᱱ, ᱚᱠᱟ ᱜᱮᱵᱤᱱ ᱠᱩᱥᱤᱭᱟᱜᱼᱟ ᱚᱱᱟ ᱜᱮᱵᱤᱱ ᱤᱫᱤ ᱫᱟᱲᱮᱭᱟᱜᱼᱟ᱾ ᱥᱩᱫᱷᱩ 500 ᱴᱟᱠᱟ ᱛᱮᱞᱤᱧ ᱮᱢᱟ ᱠᱚ ᱠᱟᱱᱟ, ᱪᱮᱫᱟᱜ ᱥᱮ ᱟᱯᱮ ᱞᱮᱠᱟᱱ ᱯᱷᱩᱴᱵᱚᱞ ᱯᱞᱮᱭᱟᱨ ᱴᱷᱮᱡ ᱪᱤᱠᱟᱹᱛᱮ ᱟᱹᱞᱤᱧᱟᱜ ᱵᱚᱞ ᱥᱮᱴᱮᱨᱚᱜᱼᱟ, ᱚᱱᱟ ᱜᱮ ᱟᱹᱞᱤᱧᱟᱜ ᱟᱥᱟ᱾ ᱟᱪᱪᱷᱟ ᱜᱚᱢᱠᱮ, ᱟᱹᱞᱤᱧ ᱢᱟ ᱪᱮᱛᱟᱱᱟᱜ ᱢᱟ ᱢᱮᱱᱟᱜ ᱛᱟᱹᱞᱤᱧ ᱜᱮᱭᱟ, ᱢᱮᱱᱠᱷᱟᱱ ᱵᱷᱤᱛᱤᱨᱟᱜ ᱫᱚ ᱵᱟᱹᱱᱩᱜ ᱛᱟᱹᱞᱤᱧᱟ᱾ ᱢᱮᱱᱫᱚ ᱚᱱᱟ ᱯᱷᱩᱴᱵᱚᱞ ᱨᱮᱱᱟᱜ ᱵᱞᱟᱰᱟᱨ ᱫᱚ ᱯᱩᱨᱟᱹᱯᱩᱨᱤ ᱚᱴᱮᱡ ᱠᱟᱛᱮ ᱪᱷᱤᱱ ᱪᱷᱚᱛᱚᱨ ᱪᱟᱵᱟ ᱟᱠᱟᱱᱟ᱾ ᱚᱱᱟ ᱠᱷᱟᱹᱛᱤᱨ ᱠᱷᱟᱹᱞᱤ ᱵᱞᱟᱰᱟᱨ ᱛᱮᱫ ᱞᱤᱧ ᱤᱫᱤ ᱠᱮᱭᱟ, ᱟᱫᱚ ᱧᱟᱢᱚᱜᱼᱟ ᱥᱮ ᱵᱟᱝᱟ ᱢᱟᱥᱮ ᱞᱟᱹᱭ ᱵᱤᱱ? ᱚᱱᱠᱟ ᱫᱚ ᱚᱠᱟ ᱞᱮᱠᱟ ᱵᱚᱭᱦᱟ? ᱠᱷᱟᱹᱞᱤ ᱜᱮᱫ ᱚᱲᱮᱡ ᱠᱟᱛᱮ ᱤᱧ ᱮᱢᱟ ᱵᱤᱱᱟ ᱥᱮ ᱪᱮᱫ? ᱚᱱᱠᱟ ᱫᱚ ᱵᱟᱭ ᱜᱟᱱᱚᱜᱼᱟ᱾ ᱯᱷᱩᱴᱵᱚᱞ ᱢᱮᱥᱟ ᱵᱞᱟᱰᱟᱨ ᱢᱮᱥᱟ ᱯᱩᱨᱟᱹᱯᱩᱨᱤ ᱢᱮᱥᱟ ᱠᱟᱛᱮᱫ ᱜᱮ 500 ᱴᱟᱠᱟ, ᱟᱨ ᱚᱱᱟ ᱜᱮᱫ ᱚᱲᱮᱡ ᱫᱚ ᱵᱟᱝ ᱜᱟᱱᱚᱜᱼᱟ᱾ ᱟᱪᱪᱷᱟ ᱜᱚᱢᱠᱮ, ᱡᱩᱫᱤ ᱜᱚᱴᱟᱞᱟᱜ ᱜᱮᱞᱤᱧ ᱤᱫᱤᱭᱮᱜᱼᱟ, ᱛᱚᱵᱮ ᱫᱚ ᱪᱮᱫ ᱱᱚᱣᱟ ᱯᱷᱩᱴᱵᱚᱞ ᱛᱮ ᱛᱤᱱᱟᱹᱜ ᱞᱤᱧ ᱜᱳᱞ ᱫᱟᱲᱮᱭᱟᱜᱼᱟ, ᱜᱮᱨᱮᱱᱴᱤ ᱵᱤᱱ ᱮᱢ ᱫᱟᱲᱮᱭᱟᱜᱼᱟ? ᱵᱚᱭᱦᱟ, ᱚᱱᱟ ᱫᱚ ᱠᱷᱮᱞ ᱪᱮᱛᱟᱱ ᱨᱮ ᱰᱤᱯᱮᱱᱰ ᱮᱜᱼᱟᱭ᱾ ᱪᱮᱫᱟᱜ ᱥᱮ ᱟᱹᱵᱤᱱ ᱡᱟᱦᱟᱸ ᱞᱮᱠᱟ ᱵᱤᱱ ᱠᱷᱮᱞᱳᱭᱟ, ᱚᱱᱠᱟ ᱜᱮ ᱜᱳᱞ ᱦᱩᱭᱩᱜᱼᱟ᱾ ᱟᱨ ᱡᱩᱫᱤ ᱵᱟᱹᱵᱤᱱ ᱠᱷᱮᱞᱳ ᱫᱟᱲᱮᱭᱟᱜᱼᱟ, ᱟᱯᱮ ᱜᱮ ᱜᱳᱞ ᱯᱮ ᱡᱚᱢᱟ᱾ ᱚᱱᱟᱛᱮ ᱚᱱᱟ ᱫᱚ ᱟᱹᱞᱤᱧ ᱫᱚ ᱜᱮᱨᱮᱱᱴᱤ ᱫᱚ ᱵᱟᱹᱞᱤᱧ ᱮᱢ ᱫᱟᱲᱮᱭᱟᱜᱼᱟ᱾ ᱟᱫᱚ ᱜᱚᱢᱠᱮ, ᱜᱳᱞ ᱜᱮ ᱵᱟᱝ ᱜᱳᱞᱚᱜ ᱠᱷᱟᱱ ᱵᱚᱞ ᱤᱫᱤ ᱠᱟᱛᱮ ᱞᱤᱧ ᱪᱤᱠᱟᱹᱭᱟ? ᱪᱮᱫ ᱦᱚᱸ ᱜᱮᱨᱮᱱᱴᱤ ᱜᱮ ᱵᱟᱹᱱᱩᱜᱼᱟ ᱜᱳᱞ ᱵᱟᱠᱷᱨᱟ᱾ ᱢᱮᱱᱠᱷᱟᱱ ᱵᱚᱭᱦᱟ, ᱢᱤᱫᱴᱟᱝ ᱜᱮᱨᱮᱱᱴᱤ ᱫᱚ ᱢᱮᱱᱟᱜᱼᱟ᱾ ᱡᱟᱦᱟᱸ ᱛᱤᱱᱨᱮ ᱜᱳᱞ ᱯᱳᱥᱴ ᱤᱫᱤ ᱠᱟᱛᱮ ᱱᱚᱣᱟ ᱵᱚᱞ ᱛᱮᱵᱤᱱ ᱛᱷᱟᱹᱭᱟᱹᱭᱟ, ᱛᱚᱵᱮ ᱜᱳᱞᱠᱤᱯᱚᱨᱮ ᱚᱴᱟᱝᱚᱜᱼᱟᱭ, ᱮᱱᱛᱮ ᱨᱮᱦᱚᱸ ᱵᱚᱞ ᱫᱚ ᱵᱟᱝ ᱯᱚᱥᱟᱜᱚᱜᱼᱟ᱾ ᱱᱚᱣᱟ ᱜᱮᱨᱮᱱᱴᱤ ᱫᱚ ᱤᱫᱤ ᱠᱟᱛᱮ ᱪᱮᱫ ᱤᱧ ᱪᱤᱠᱟᱹᱭᱟ? ᱡᱩᱫᱤ ᱟᱞᱮᱭᱤᱡ ᱜᱳᱞᱠᱤᱯᱚᱨ ᱜᱮ ᱚᱴᱟᱝ ᱮᱱᱟᱭ 10 ᱠᱤᱞᱳᱢᱤᱴᱟᱨ ᱜᱟᱱ, ᱭᱟ ᱛᱚᱵᱮ ᱩᱱᱤ ᱯᱟᱱᱛᱮ ᱵᱟᱲᱟ ᱛᱮᱜᱮ 10 ᱫᱤᱱ ᱜᱟᱱ ᱥᱚᱢᱚᱭ ᱞᱟᱜᱟᱜᱼᱟ᱾ ᱛᱚᱵᱮ ᱩᱱᱤ ᱛᱤᱥ ᱞᱮ ᱯᱟᱱᱛᱮ ᱟᱹᱜᱩᱭᱟ ᱟᱨ ᱛᱤᱥ ᱞᱮ ᱠᱷᱮᱞᱳᱭᱟ, ᱢᱟᱥᱮ ᱞᱟᱹᱭ ᱵᱤᱱ? ᱚᱱᱠᱟ ᱫᱚ ᱪᱤᱠᱟᱹᱛᱮ ᱦᱩᱭᱩᱜᱼᱟ? ᱟᱹᱰᱤ ᱠᱚᱢᱮᱰᱤ ᱠᱟᱛᱷᱟ ᱵᱤᱱ ᱞᱟᱹᱭᱮᱜᱼᱟ ᱵᱚᱭᱦᱟ᱾ ᱦᱟᱱᱟ ᱱᱟᱣᱟ ᱠᱟᱛᱷᱟ ᱟᱞᱚᱵᱤᱱ ᱞᱟᱹᱭᱟ, ᱵᱚᱞ ᱵᱤᱱ ᱤᱫᱤᱭᱟ ᱥᱮ ᱵᱟᱝᱟ ᱚᱱᱟ ᱞᱟᱹᱭ ᱵᱤᱱ᱾ ᱟᱪᱪᱷᱟ ᱴᱷᱤᱠ ᱜᱮᱭᱟ, ᱵᱚᱞ ᱡᱩᱫᱤ ᱞᱤᱧ ᱤᱫᱤᱭᱟ, ᱛᱤᱱᱟᱹᱜ ᱱᱚᱢᱵᱚᱨ ᱵᱚᱞ ᱵᱤᱱ ᱫᱚᱦᱚ ᱠᱟᱜᱼᱟ? ᱟᱹᱞᱤᱧ ᱴᱷᱮᱡ ᱫᱚ ᱵᱚᱭᱦᱟ ᱯᱩᱨᱟᱹᱯᱩᱨᱤ 1 ᱱᱚᱢᱵᱚᱨ ᱵᱚᱞ ᱵᱤᱱ ᱧᱟᱢᱟ, ᱯᱩᱨᱟᱹ 1 ᱱᱚᱢᱵᱚᱨ ᱵᱚᱞ ᱡᱷᱚᱛᱚ ᱜᱮ᱾ 1 ᱱᱚᱢᱵᱚᱨ, 1 ᱱᱚᱢᱵᱚᱨ ᱵᱚᱞ ᱫᱚᱞᱤᱧ ᱪᱤᱠᱟᱹᱭᱟ? ᱟᱹᱞᱤᱧ ᱢᱟ 8 ᱱᱚᱢᱵᱚᱨ ᱡᱟᱹᱨᱥᱤ ᱞᱤᱧ ᱦᱚᱨᱚᱜᱮᱜᱼᱟ, ᱛᱚᱵᱮ 8 ᱱᱚᱢᱵᱚᱨ ᱵᱚᱞ ᱜᱮ ᱤᱫᱤ ᱞᱟᱹᱠᱛᱤ ᱛᱟᱦᱮᱸ ᱠᱟᱱᱟ᱾ ᱵᱚᱭᱦᱟ, ᱵᱚᱞ ᱥᱟᱞᱟᱜ ᱫᱚ ᱡᱟᱹᱨᱥᱤ ᱨᱮᱱᱟᱜ ᱫᱚ ᱪᱮᱫ ᱠᱚᱱᱮᱠᱥᱚᱱ ᱦᱮᱱᱟᱜᱼᱟ? ᱡᱟᱹᱨᱥᱤ ᱫᱚ ᱡᱟᱦᱟᱱᱟᱜ ᱜᱮ ᱦᱩᱭ ᱫᱟᱲᱮᱭᱟᱜᱼᱟ, ᱢᱮᱱᱠᱷᱟᱱ ᱵᱚᱞ ᱫᱚ 1 ᱱᱚᱢᱵᱚᱨ ᱵᱚᱞ ᱦᱩᱭᱩᱜ ᱞᱟᱹᱠᱛᱤ᱾ ᱜᱚᱢᱠᱮ, 1 ᱱᱚᱢᱵᱚᱨ ᱵᱚᱞ ᱫᱚ ᱟᱞᱮᱭᱤᱡ 1 ᱱᱚᱢᱵᱚᱨ ᱡᱟᱹᱨᱥᱤ ᱠᱚᱲᱟᱭ ᱠᱤᱨᱤᱧ ᱠᱟᱜᱼᱟᱭ, ᱟᱨ ᱤᱧ ᱫᱚ 1 ᱱᱚᱢᱵᱚᱨ ᱯᱷᱩᱴᱵᱚᱞ ᱫᱩᱧ ᱪᱤᱠᱟᱹᱭᱟ? ᱤᱧ ᱫᱚ 8 ᱱᱚᱢᱵᱚᱨ ᱯᱷᱩᱴᱵᱚᱞ ᱛᱤᱧ ᱫᱚᱨᱠᱟᱨ ᱥᱮ᱾ ᱵᱚᱭᱦᱟ, ᱵᱚᱦᱚᱜ ᱠᱚᱵᱤᱱ ᱠᱷᱟᱨᱟᱯᱮᱫ ᱛᱟᱹᱞᱤᱧᱟ᱾ ᱤᱫᱤ ᱠᱷᱟᱱ ᱤᱫᱤᱭ ᱵᱤᱱ, ᱟᱨ ᱵᱟᱝᱠᱷᱟᱱ ᱫᱚ ᱱᱚᱰᱮ ᱠᱷᱚᱡ ᱥᱟᱦᱟᱜ ᱵᱤᱱ᱾ ᱟᱹᱵᱤᱱ ᱵᱟᱠᱷᱨᱟ ᱛᱮ ᱢᱩᱪᱟᱹᱫ ᱫᱷᱟᱣ ᱞᱤᱧ ᱢᱮᱱᱮᱫᱼᱟ, 400 ᱴᱟᱠᱟ ᱛᱮᱞᱤᱧ ᱮᱢᱟ ᱵᱤᱱᱟ᱾ ᱞᱟᱹᱭ ᱵᱤᱱ, ᱪᱮᱫ ᱵᱤᱱ ᱞᱟᱹᱭᱮᱜᱼᱟ? 1 ᱱᱚᱢᱵᱚᱨ ᱯᱷᱩᱴᱵᱚᱞ 400 ᱛᱮᱵᱤᱱ ᱮᱢᱚᱜ ᱠᱟᱱᱟ, ᱛᱚᱵᱮ 8 ᱱᱚᱢᱵᱚᱨ ᱯᱷᱩᱴᱵᱚᱞ ᱢᱟ ᱯᱷᱨᱤ ᱛᱮᱵᱤᱱ ᱮᱢᱚᱜᱼᱟ᱾ ᱵᱚᱭᱦᱟ, ᱯᱷᱨᱤ ᱛᱮᱫᱚ ᱪᱮᱫ ᱡᱤᱱᱤᱥ ᱦᱚᱸ ᱵᱟᱝ ᱧᱟᱢᱚᱜ ᱠᱟᱱᱟ᱾ 1 ᱱᱚᱢᱵᱚᱨᱟᱜ ᱯᱷᱩᱴᱵᱚᱞ ᱨᱮᱱᱟᱜ ᱦᱚᱸ ᱫᱟᱢ ᱢᱮᱱᱟᱜᱼᱟ ᱟᱨ 8 ᱱᱚᱢᱵᱚᱨ ᱯᱷᱩᱴᱵᱚᱞ ᱨᱮᱱᱟᱜ ᱦᱚᱸ ᱫᱟᱢ ᱢᱮᱱᱟᱜᱼᱟ᱾ ᱤᱫᱤ ᱠᱷᱟᱱ ᱫᱚ ᱤᱫᱤᱭ ᱵᱤᱱ, ᱟᱹᱵᱤᱱ ᱵᱟᱠᱷᱨᱟ ᱢᱩᱪᱟᱹᱫ ᱫᱷᱟᱣ ᱵᱟᱠᱷᱨᱟ 300 ᱴᱟᱠᱟᱧ ᱞᱟᱹᱭᱮᱜᱼᱟ᱾ 300 ᱛᱮᱵᱤᱱ ᱤᱫᱤᱭᱟ ᱠᱤ? 300 ᱫᱚ ᱪᱮᱫᱟᱜ ᱜᱚᱢᱠᱮ? ᱤᱧ ᱢᱟ 500 ᱛᱤᱧ ᱤᱫᱤ ᱠᱮᱭᱟ᱾ 500 ᱴᱟᱠᱟ ᱫᱚ ᱵᱟᱝ ᱪᱟᱹᱞᱩᱜ ᱠᱟᱱᱛᱮ? 500 ᱦᱚᱸ ᱪᱟᱹᱞᱩᱜ ᱠᱟᱱᱟ, 300 ᱦᱚᱸ ᱪᱟᱹᱞᱩᱜ ᱠᱟᱱᱟ᱾ ᱤᱫᱤ ᱨᱮᱱᱟᱜ ᱠᱟᱛᱷᱟ ᱠᱷᱟᱱ ᱫᱚ ᱤᱫᱤᱭ ᱵᱤᱱ, ᱵᱚᱦᱚᱜ ᱟᱞᱚᱵᱤᱱ ᱞᱚᱞᱚᱭ ᱛᱟᱹᱞᱤᱧᱟ᱾ ᱟᱪᱪᱷᱟ ᱜᱚᱢᱠᱮ, 300 ᱴᱟᱠᱟ ᱦᱚᱸ ᱪᱟᱹᱞᱩᱜ ᱠᱟᱱᱟ, 300 ᱱᱳᱴ ᱢᱟ ᱟᱹᱣᱨᱤ ᱩᱰᱩᱠᱚᱜᱼᱟ ᱱᱤᱛᱚᱜ ᱫᱷᱟᱹᱵᱤᱡ᱾ ᱵᱚᱦᱚᱜ ᱠᱷᱟᱨᱟᱯ ᱪᱟᱵᱟᱭᱮᱱ ᱛᱤᱧᱟ, ᱟᱹᱵᱤᱱ ᱠᱷᱟᱹᱛᱤᱨ ᱛᱮ ᱵᱚᱦᱚᱜ ᱠᱷᱟᱨᱟᱯ ᱪᱟᱵᱟᱭᱮᱱ ᱛᱟᱹᱞᱤᱧᱟ᱾ ᱟᱹᱵᱤᱱ ᱵᱤᱱ ᱤᱫᱤᱭᱟ ᱥᱮ ᱵᱟᱝᱟ ᱞᱚᱜᱚᱱ ᱞᱟᱹᱭ ᱵᱤᱱ᱾ 300 ᱴᱟᱠᱟ ᱞᱤᱧ ᱫᱟᱢᱮᱫ ᱛᱟᱦᱮᱸᱜᱼᱟ, ᱚᱱᱟ ᱦᱚᱸ ᱵᱟᱹᱵᱤᱱ ᱠᱩᱥᱤ ᱠᱟᱣᱜᱼᱟ᱾ 100 ᱴᱟᱠᱟ ᱛᱮᱞᱤᱧ ᱮᱢᱟ ᱵᱤᱱᱟ, ᱤᱫᱤᱭ ᱵᱤᱱ ᱟᱹᱵᱤᱱ ᱵᱟᱠᱷᱨᱟ ᱛᱮ, ᱟᱞᱚᱵᱤᱱ ᱞᱚᱞᱚᱭ ᱛᱟᱹᱞᱤᱧᱟ ᱵᱚᱦᱚᱜ᱾ ᱡᱩᱫᱤ 100 ᱴᱟᱠᱟ ᱛᱮᱵᱤᱱ ᱮᱢᱟᱞᱤᱧᱟ, ᱛᱚᱵᱮ ᱟᱹᱞᱤᱧ ᱴᱷᱮᱡ ᱢᱟ 500 ᱴᱟᱠᱟ ᱢᱮᱱᱟᱜᱼᱟ, 500 ᱴᱟᱠᱟ ᱞᱤᱧ ᱮᱢᱟ ᱵᱤᱱᱟ, ᱛᱚᱵᱮ ᱛᱤᱱᱟᱹᱜ ᱴᱤ 5 ᱴᱟᱠᱟ ᱠᱚᱭᱮᱱ ᱵᱤᱱ ᱨᱩᱣᱟᱹᱲ ᱟᱹᱞᱤᱧᱟ? ᱵᱚᱦᱚᱜ ᱠᱚ ᱠᱷᱟᱨᱟᱯ ᱪᱟᱵᱟᱭᱮᱱ ᱛᱤᱧᱟ᱾ ᱟᱢ ᱥᱟᱞᱟᱜ ᱨᱚᱯᱚᱲ ᱨᱚᱯᱚᱲ ᱛᱮ ᱤᱧᱟᱹᱜ ᱵᱚᱦᱚᱜ ᱠᱚ ᱟᱹᱪᱩᱨᱚᱜ ᱠᱟᱱ ᱛᱤᱧᱟ᱾ ᱟᱢ ᱴᱷᱮᱱ ᱠᱷᱚᱱ 500 ᱴᱟᱠᱟ ᱦᱚᱸ ᱵᱟᱹᱧ ᱦᱟᱛᱟᱣᱟ ᱟᱨ ᱤᱧ 500 ᱴᱟᱠᱟ ᱦᱚᱸ ᱟᱞᱚᱢ ᱤᱢᱟᱹᱧᱟ᱾ ᱟᱨ 100 ᱴᱟᱠᱟ ᱛᱮ ᱟᱹᱠᱷᱨᱤᱧ ᱦᱚᱸ ᱵᱟᱹᱧ ᱟᱹᱠᱷᱨᱤᱧᱟ᱾ ᱱᱚᱣᱟ ᱯᱷᱩᱴᱵᱚᱞ ᱠᱚ ᱡᱷᱚᱛᱚ ᱤᱫᱤᱭ ᱢᱮ, ᱱᱚᱣᱟ ᱫᱚᱠᱟᱱ ᱠᱚ ᱡᱷᱚᱛᱚ ᱟᱢᱟᱜ ᱜᱮ᱾ ᱤᱧ ᱫᱩᱧ ᱥᱮᱱᱚᱜ ᱠᱟᱱᱟ, ᱵᱤᱥ ᱧᱩ ᱠᱟᱛᱮ ᱤᱧ ᱜᱩᱡᱩᱜᱼᱟ᱾ ᱮ, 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 ᱜᱚᱢᱠᱮ, ᱟᱸᱡᱚᱢ ᱵᱤᱱ, ᱟᱸᱡᱚᱢ ᱵᱤᱱ᱾ ᱵᱟᱹᱠᱤᱱ ᱟᱸᱡᱚᱢ ᱞᱮᱫ ᱜᱮᱭᱟ, ᱥᱮᱱ ᱩᱛᱟᱹᱨᱮᱱ ᱜᱮᱭᱟ ᱠᱤᱱ᱾ ᱟᱪᱪᱷᱟ, ᱚᱠᱚᱭ ᱯᱮ ᱢᱮᱱ ᱫᱟᱲᱮᱭᱟᱜᱼᱟ, ᱯᱷᱩᱴᱵᱚᱞ ᱠᱷᱮᱞ ᱨᱮ ᱵᱟᱨ ᱯᱟᱥᱴᱟ 11-11, 22 ᱞᱳᱠ ᱢᱤᱫᱴᱟᱝ ᱵᱚᱞ ᱠᱚ ᱠᱩᱫᱟᱹᱭᱮᱜᱼᱟ᱾ ᱡᱩᱫᱤ 22ᱴᱤ ᱵᱚᱞ ᱢᱤᱫ ᱦᱚᱲᱮ ᱠᱩᱫᱟᱹᱣ ᱠᱮᱭᱟᱭ, ᱵᱟᱝ ᱜᱟᱱ ᱠᱚᱜ ᱛᱮ?